ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱵᱟᱹᱥᱤᱭᱟᱹᱢ ᱵᱮᱣᱨᱟ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ, ᱥᱟᱶᱛᱮ ᱥᱟᱹᱜᱩᱱ ᱥᱮᱛᱟᱜ᱾ ᱯᱩᱭᱞᱩ ᱨᱮᱵᱚᱱ ᱧᱮᱞᱟ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱠᱷᱚᱵᱚᱨ ᱠᱚᱨᱮᱱᱟᱜ ᱯᱷᱮᱰᱟᱛ ᱠᱷᱚᱵᱚᱨ ᱠᱚ᱾ ᱫᱤᱞᱞᱤ ᱨᱮ ᱛᱮᱦᱮᱧ ᱠᱮᱵᱤᱱᱮᱴᱟᱜ ᱢᱟᱨᱟᱝ ᱫᱩᱯᱲᱩᱵ ᱢᱮᱱᱟᱜᱼᱟ᱾ ᱠᱮᱵᱤᱱᱮᱴ ᱨᱮᱱ ᱢᱟᱨᱮ ᱢᱮᱢᱵᱟᱨᱥ ᱠᱚᱣᱟᱜ ᱯᱷᱮᱨ ᱵᱚᱫᱚᱞ ᱦᱚᱸ ᱛᱮᱦᱮᱧ ᱦᱩᱭᱩᱜᱼᱟ᱾ ᱥᱴᱮᱱ ᱥᱣᱟᱢᱤ ᱢᱩᱢᱵᱟᱭ ᱡᱩᱰᱤᱥᱤᱭᱟᱞ ᱠᱟᱥᱴᱚᱰᱤ ᱨᱮ ᱜᱚᱡ ᱜᱩᱨᱮᱱ ᱜᱷᱚᱴᱚᱱ ᱛᱩᱱᱠᱷᱤ ᱞᱟᱹᱜᱤᱫ ᱨᱟᱥᱴᱨᱚᱯᱚᱛᱤ ᱪᱤᱴᱷᱤ ᱥᱟᱠᱟᱢ ᱠᱚ ᱵᱷᱮᱡᱟ ᱟᱠᱟᱫᱮᱭᱟ ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱥᱟᱶᱛᱮ 10 ᱜᱚᱴᱟᱝ ᱯᱟᱨᱴᱤ ᱨᱮᱱ ᱟᱹᱜᱩᱣᱟᱹᱱ᱾ ᱵᱚᱞᱤᱣᱩᱰ ᱯᱷᱤᱞᱢ ᱤᱱᱰᱟᱥᱴᱨᱤ ᱨᱮᱱ ᱢᱟᱨᱟᱝ ᱡᱩᱞᱩᱜ ᱤᱯᱤᱞ ᱫᱤᱞᱤᱯ ᱠᱩᱢᱟᱨ ᱛᱮᱦᱮᱧ ᱥᱮᱛᱟᱜ ᱵᱮᱲᱟ ᱡᱤᱣᱤ ᱵᱟᱹᱛᱤ ᱤᱬᱤᱡ ᱮᱱ ᱛᱟᱭᱟ᱾ ᱩᱢᱮᱨ ᱦᱩᱭ ᱞᱮᱱ ᱛᱟᱭᱟ 98᱾ 1,00,000.46 ᱠᱳᱴᱤ ᱴᱟᱠᱟ ᱨᱮᱱᱟᱜ ᱢᱚᱬᱮ ᱜᱚᱴᱟᱝ ᱯᱨᱚᱡᱮᱠᱴ ᱳᱰᱤᱥᱟ ᱯᱚᱱᱚᱛ ᱥᱚᱨᱠᱟᱨᱮ ᱢᱚᱧᱡᱩᱨ ᱟᱠᱟᱫᱟ᱾ ᱠᱳᱨᱳᱱᱟ ᱟᱡᱟᱨ ᱠᱚᱢ ᱤᱫᱤᱜ ᱠᱟᱱᱛᱮ ᱳᱰᱤᱥᱟ ᱯᱚᱱᱚᱛ ᱨᱮᱱᱟᱜ ᱠᱤᱪᱷᱤ ᱠᱳᱵᱷᱤᱰ ᱦᱟᱥᱯᱟᱛᱟᱞ ᱛᱷᱩᱠᱩᱢᱟᱭ ᱳᱰᱤᱥᱟ ᱥᱚᱨᱠᱟᱨ᱾ ᱱᱤᱛ ᱵᱚᱱ ᱧᱮᱞᱟ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱥᱟᱢᱮᱞᱟᱭ ᱠᱷᱚᱵᱚᱨ ᱠᱚ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱫᱤᱞᱞᱤ ᱨᱮ ᱛᱮᱦᱮᱧ ᱠᱮᱵᱤᱱᱮᱴᱟᱜ ᱢᱟᱨᱟᱝ ᱫᱩᱯᱲᱩᱵ ᱮ ᱫᱚᱦᱚ ᱟᱠᱟᱫᱟ ᱟᱨ ᱠᱮᱵᱤᱱᱮᱴ ᱨᱮᱱ ᱢᱟᱨᱮ ᱢᱮᱢᱵᱟᱨᱥ ᱠᱚᱣᱟᱜ ᱯᱷᱮᱨ ᱵᱚᱫᱚᱞ ᱦᱚᱸ ᱛᱮᱦᱮᱧ ᱦᱩᱭᱩᱜᱼᱟ, ᱡᱟᱦᱟᱸ ᱨᱮ 30 ᱜᱚᱴᱟᱝ ᱱᱟᱣᱟ ᱱᱮᱛᱟ ᱢᱚᱱᱛᱨᱤ ᱠᱚ ᱵᱟᱪᱷᱟᱣ ᱫᱟᱲᱮᱭᱟᱠᱚᱣᱟ᱾ ᱥᱤᱸᱜᱟᱹᱲ 6 ᱵᱟᱡᱟᱜ ᱚᱠᱛᱮ ᱱᱚᱣᱟ ᱫᱩᱯᱲᱩᱵ ᱫᱚ ᱦᱩᱭᱩᱜᱼᱟ ᱢᱮᱱᱛᱮ ᱴᱷᱟᱹᱣᱠᱟᱹ ᱜᱚᱴᱟ ᱟᱠᱟᱱᱟ᱾ ᱛᱮᱦᱮᱧ ᱟᱹᱭᱩᱵ ᱵᱮᱨ 6 ᱵᱟᱡᱟᱜ ᱚᱠᱛᱚ ᱛᱟᱞᱢᱟ ᱠᱮᱵᱤᱱᱮᱴᱟᱜ ᱢᱟᱨᱟᱝ ᱫᱩᱯᱲᱩᱵ ᱢᱮᱱᱟᱜ ᱟᱠᱟᱫᱟ᱾ ᱱᱚᱣᱟ ᱫᱩᱯᱲᱩᱵ ᱨᱮ ᱥᱮᱴᱮᱨ ᱠᱚ ᱛᱟᱦᱮᱱᱟ ᱢᱟᱨᱟᱝ ᱢᱚᱱᱛᱨᱤ ᱱᱚᱨᱮᱱᱫᱨᱚ ᱢᱳᱫᱤ, ᱫᱩᱜ ᱫᱟᱨᱟᱢ ᱢᱚᱱᱛᱨᱤ ᱨᱟᱡᱽᱱᱟᱛᱷ ᱥᱤᱝ, ᱛᱟᱞᱢᱟ ᱢᱚᱱᱛᱨᱤ ᱡᱮ ᱯᱤ ᱱᱟᱰᱰᱟ ᱟᱨ ᱭᱩᱱᱤᱭᱚᱱ ᱦᱳᱢ ᱢᱤᱱᱤᱥᱴᱟᱨ ᱚᱢᱤᱛ ᱥᱟᱦ᱾ ᱵᱟᱲᱟᱭ ᱧᱟᱢ ᱟᱠᱟᱱᱟ, ᱛᱮᱦᱮᱧᱟᱜ ᱱᱚᱣᱟ ᱫᱩᱯᱲᱩᱵ ᱨᱮ ᱛᱟᱞᱢᱟ ᱠᱮᱵᱤᱱᱮᱴ ᱨᱮ ᱛᱮᱦᱮᱧ ᱟᱹᱰᱤ ᱢᱟᱨᱟᱝ ᱯᱷᱮᱨ ᱵᱚᱫᱚᱞ ᱦᱩᱭᱩᱜᱼᱟ᱾ ᱠᱮᱵᱤᱱᱮᱴ ᱦᱩᱫᱟᱹ ᱨᱮ ᱡᱟᱦᱟᱸ ᱢᱟᱨᱮ ᱢᱟᱨᱮ ᱱᱮᱛᱟ ᱠᱚ ᱛᱟᱦᱮᱸ ᱠᱟᱱᱟ, ᱚᱱᱟ ᱴᱷᱟᱶ ᱨᱮ ᱱᱤᱛ 30 ᱜᱚᱴᱟᱝ ᱱᱟᱣᱟᱱ ᱢᱚᱱᱛᱨᱤ ᱠᱚ ᱥᱮᱞᱮᱫ ᱠᱚᱣᱟ ᱢᱮᱱᱛᱮ ᱦᱚᱸ ᱵᱟᱲᱟᱭ ᱧᱟᱢ ᱟᱠᱟᱱᱟ᱾ ᱥᱟᱶᱛᱮ ᱱᱚᱣᱟ ᱦᱚᱸ ᱵᱟᱲᱟᱭ ᱧᱟᱢ ᱟᱠᱟᱱᱟ, ᱛᱟᱞᱢᱟ ᱠᱮᱵᱤᱱᱮᱴ ᱢᱮᱢᱵᱟᱨᱥ ᱨᱮ ᱡᱟᱦᱟᱸ ᱛᱤᱱᱟᱹᱜ ᱦᱩᱫᱟᱹ ᱱᱤᱛ ᱠᱷᱟᱹᱞᱤ ᱢᱮᱱᱟᱜ ᱟᱠᱟᱫᱟ, ᱚᱱᱟ ᱠᱚ ᱦᱩᱫᱟᱹ ᱨᱮ MBA, post graduate ᱮᱢᱟᱱ ᱡᱳᱜᱽᱜᱚᱛᱟ ᱨᱮᱱ ᱦᱚᱲ ᱦᱚᱸᱠᱚ ᱥᱮᱞᱮᱫ ᱫᱟᱲᱮᱭᱟᱠᱚᱣᱟ᱾ ᱥᱟᱶᱛᱮ ᱯᱚᱱᱚᱛ ᱨᱮᱱ ᱵᱩᱱᱫᱮᱞᱠᱷᱚᱸᱰ, ᱯᱩᱨᱵᱟᱧᱪᱚᱞ, ᱢᱟᱨᱣᱟᱲᱟ, ᱠᱚᱨᱱᱟ ᱟᱨᱦᱚᱸ ᱮᱢᱟᱱ ᱴᱚᱴᱷᱟ ᱨᱮ ᱦᱚᱲ ᱠᱚ ᱥᱮᱞᱮᱫ ᱫᱟᱲᱮᱭᱟᱠᱚᱣᱟ ᱠᱮᱵᱤᱱᱮᱴᱟᱜ ᱱᱟᱣᱟ ᱢᱮᱢᱵᱟᱨᱥ ᱞᱤᱥᱴ ᱨᱮ᱾ ᱛᱮᱦᱮᱧ ᱫᱤᱞᱞᱤ ᱠᱮᱵᱤᱱᱮᱴᱟᱜ ᱫᱩᱯᱲᱩᱵ ᱢᱟᱲᱟᱝ ᱨᱮᱜᱮ ᱟᱹᱰᱤ ᱜᱟᱱ ᱯᱚᱱᱚᱛ ᱨᱮᱱ ᱱᱮᱛᱟ ᱢᱚᱱᱛᱨᱤ ᱠᱚ ᱥᱮᱴᱮᱨ ᱟᱠᱟᱱᱟ ᱫᱤᱞᱞᱤ ᱛᱮ᱾ ᱟᱨ ᱢᱤᱫ ᱥᱮᱫ LJP ᱨᱮᱱ ᱟᱹᱜᱩᱣᱟᱹᱱ ᱪᱤᱨᱟᱜᱽ ᱯᱟᱥᱣᱟᱱ ᱱᱚᱣᱟ ᱵᱟᱠᱷᱨᱟ ᱛᱮ ᱪᱤᱴᱷᱤ ᱚᱞ ᱟᱠᱟᱫᱮᱭᱟ᱾ ᱚᱱᱟ ᱪᱤᱴᱷᱤ ᱨᱮ ᱚᱞ ᱢᱮᱱᱟᱜ ᱟᱠᱟᱫᱟ, ᱯᱚᱥᱩᱯᱚᱛᱤ ᱯᱟᱨᱟᱥ LJP party ᱨᱮᱱᱟᱜ ᱠᱳᱴᱟ ᱠᱷᱚᱱᱟᱜ ᱡᱟᱛᱮ ᱢᱚᱱᱛᱨᱤ ᱟᱞᱚ ᱠᱚ ᱵᱮᱱᱟᱣ ᱢᱟ, ᱟᱨ ᱥᱟᱶᱛᱮ ᱟᱨ ᱡᱟᱛᱮ LJP party ᱠᱷᱚᱱᱟᱜ ᱪᱤᱨᱟᱜᱽ ᱯᱟᱥᱣᱟᱱ ᱜᱮ ᱢᱚᱱᱛᱨᱤ ᱦᱩᱫᱟᱹᱭ ᱧᱟᱢ ᱞᱟᱹᱜᱤᱫ ᱛᱮᱦᱚᱸᱭ ᱟᱨᱫᱟᱥ ᱠᱟᱱᱟᱭ᱾ ᱵᱤᱭᱩᱨᱳ ᱨᱤᱯᱳᱨᱴ, ᱴᱨᱟᱭᱤᱵᱽ TV᱾ Punjab ᱯᱚᱱᱚᱛ ᱨᱮᱱ ᱥᱤᱨᱟᱹ ᱢᱚᱱᱛᱨᱤ ᱚᱢᱨᱤᱱᱫᱚᱨ ᱥᱤᱝ ᱟᱨ ᱱᱚᱵᱡᱤᱛ ᱥᱤᱝ ᱥᱤᱫᱷᱩ ᱛᱟᱞᱟᱨᱮ ᱨᱟᱡᱽᱟᱹᱨᱤ ᱠᱷᱟᱹᱯᱟᱹᱨᱤᱭᱟᱹ ᱛᱚᱸᱜᱮ ᱨᱮᱜᱮ ᱢᱮᱱᱟᱜ ᱟᱠᱟᱫᱟ᱾ ᱱᱚᱣᱟ ᱠᱚ ᱵᱟᱵᱚᱛ ᱜᱟᱯᱟᱞᱢᱟᱨᱟᱣ ᱞᱟᱹᱜᱤᱫ ᱦᱚᱞᱟ ᱫᱤᱞᱞᱤ ᱨᱮ ᱠᱚᱝᱜᱨᱮᱥ ᱢᱩᱠᱷᱤᱭᱟᱹ ᱥᱳᱱᱤᱭᱟ ᱜᱟᱱᱫᱷᱤ ᱥᱟᱞᱟᱜ ᱮ ᱧᱟᱯᱟᱢ ᱮᱱᱟ᱾ ᱥᱟᱶᱛᱮ ᱫᱟᱨᱟᱭ ᱠᱟᱱ ᱯᱟᱧᱡᱟᱵ ᱵᱤᱫᱷᱟᱱ ᱥᱚᱵᱷᱟ ᱵᱟᱪᱷᱱᱟᱣ ᱤᱫᱤ ᱠᱟᱛᱮ ᱦᱚᱸᱭ ᱜᱟᱞᱚᱪ ᱠᱮᱫᱟ ᱚᱢᱨᱤᱱᱫᱚᱨ ᱥᱤᱝ᱾ ᱯᱟᱧᱡᱟᱵ ᱠᱚᱝᱜᱨᱮᱥ ᱨᱮ ᱱᱚᱵᱡᱳᱛ ᱥᱤᱝ ᱥᱤᱫᱷᱩ ᱟᱨ ᱯᱟᱧᱡᱟᱵ ᱨᱤᱱᱤᱡ ᱥᱤᱨᱟᱹ ᱢᱚᱱᱛᱨᱤ ᱠᱮᱯᱴᱮᱱ ᱚᱢᱨᱤᱱᱫᱚᱨ ᱥᱤᱝ ᱛᱟᱞᱟᱨᱮ ᱯᱟᱧᱡᱟᱵ ᱨᱮᱭᱟᱜ ᱥᱤᱨᱟᱹ ᱢᱚᱱᱛᱨᱤ ᱦᱩᱫᱟᱹ ᱤᱫᱤ ᱠᱟᱛᱮ ᱨᱟᱡᱽᱟᱹᱨᱤ ᱱᱮᱭᱟᱣ ᱠᱷᱟᱹᱯᱟᱹᱨᱤᱭᱟᱹ ᱛᱚᱸᱜᱮ ᱨᱮᱜᱮ ᱢᱮᱱᱟᱜ ᱟᱠᱟᱫ ᱛᱟᱹᱠᱤᱱᱟ᱾ ᱯᱟᱧᱡᱟᱵ ᱨᱤᱱᱤᱡ ᱥᱤᱨᱟᱹ ᱢᱚᱱᱛᱨᱤ ᱠᱮᱯᱴᱮᱱ ᱚᱢᱨᱤᱱᱫᱚᱨ ᱥᱤᱝ ᱦᱚᱞᱟ ᱯᱟᱧᱡᱟᱵ ᱠᱷᱚᱱᱟᱜ ᱫᱤᱞᱞᱤ ᱥᱮᱴᱮᱨ ᱞᱮᱱᱟᱭ᱾ ᱠᱚᱝᱜᱨᱮᱥ ᱨᱤᱱᱤᱡ ᱢᱩᱠᱷᱤᱭᱟᱹ ᱥᱳᱱᱤᱭᱟ ᱜᱟᱱᱫᱷᱤ ᱱᱚᱣᱟ ᱠᱚ ᱵᱟᱠᱷᱨᱟ ᱤᱫᱤ ᱠᱟᱛᱮ ᱞᱟᱹᱭ ᱟᱫᱮᱭᱟᱭ᱾ ᱫᱤᱞᱞᱤ ᱨᱮ ᱱᱚᱣᱟ ᱠᱚ ᱵᱟᱠᱷᱨᱟ ᱤᱫᱤ ᱠᱟᱛᱮ ᱥᱟᱶᱛᱮ ᱫᱟᱨᱟᱭ ᱠᱟᱱ ᱯᱟᱧᱡᱟᱵ ᱯᱚᱱᱚᱛ ᱨᱮ ᱵᱤᱫᱷᱟᱱ ᱥᱚᱵᱷᱟ ᱵᱟᱪᱷᱱᱟᱣ ᱵᱟᱵᱚᱛ ᱛᱮᱦᱚᱸ ᱟᱹᱰᱤ ᱞᱮᱠᱟᱱᱟᱜ ᱜᱟᱯᱟᱞᱢᱟᱨᱟᱣ ᱦᱩᱭᱮᱱᱟ᱾ ᱥᱳᱱᱤᱭᱟ ᱜᱟᱱᱫᱷᱤ ᱟᱨ ᱚᱢᱨᱤᱱᱫᱚᱨ ᱥᱤᱝ ᱥᱟᱶᱛᱮ ᱠᱚᱝᱜᱨᱮᱥ ᱨᱤᱱᱤᱡ ᱢᱟᱨᱮ ᱟᱹᱜᱩᱣᱟᱹᱱ ᱢᱚᱞᱞᱤᱠᱟᱨᱡᱩᱱ ᱠᱷᱟᱨᱜᱮ ᱥᱮᱴᱮᱨ ᱮ ᱛᱟᱦᱮᱸ ᱠᱟᱱᱟ᱾ प्रेसिडेंट को मिलने और मैं उनसे मिला हूँ। कई बातें थी हमारी इंटरनल मैटर्स पार्टी की, हमारे पंजाब के डेवलपमेंट की, वो सारी बातें मेरी उनसे हुई हैं। एंड I have, जो फैसला कांग्रेस प्रेसिडेंट करेंगे as far as Punjab party is concerned or whatever other political activity, we are all geared up to take full action on जो भी वो चाहेंगे। तो we have no problem Punjab के साथ। Punjab is totally geared up for the coming elections and जो भी फैसला Congress party may do on anything, the Congress president, we are all ready for it. ᱤᱱᱟᱹ ᱛᱟᱭᱚᱢ ᱚᱢᱨᱤᱱᱫᱚᱨ ᱥᱤᱝ ᱮ ᱞᱟᱹᱭ ᱠᱮᱫᱟᱭ, ᱫᱟᱨᱟᱭ ᱠᱟᱱ ᱵᱤᱫᱷᱟᱱ ᱥᱚᱵᱷᱟ ᱵᱟᱪᱷᱱᱟᱣ ᱞᱟᱹᱜᱤᱫ ᱛᱮ ᱯᱟᱧᱡᱟᱵ ᱯᱚᱱᱚᱛ ᱨᱮ ᱥᱟᱯᱲᱟᱣ ᱨᱮ ᱢᱮᱱᱟᱭ ᱠᱟᱫᱮᱭᱟ ᱚᱢᱨᱤᱱᱫᱚᱨ ᱥᱤᱝ᱾ ᱵᱤᱭᱩᱨᱳ ᱨᱤᱯᱳᱨᱴ, ᱴᱨᱟᱭᱤᱵᱽ TV᱾ ᱥᱴᱮᱱ ᱥᱟᱣᱢᱤ ᱢᱩᱢᱵᱟᱭ ᱡᱩᱰᱤᱥᱤᱭᱟᱞ ᱠᱟᱥᱴᱚᱰᱤ ᱨᱮ ᱜᱚᱡ ᱜᱩᱨᱮᱱ ᱛᱟᱭᱚᱢ ᱠᱩᱠᱞᱤ ᱠᱚ ᱨᱟᱠᱟᱵ ᱠᱮᱫᱟ ᱡᱷᱟᱲᱠᱷᱚᱸᱰ ᱥᱤᱨᱟᱹ ᱢᱚᱱᱛᱨᱤ ᱟᱨ 10 ᱜᱚᱴᱟᱝ ᱯᱟᱨᱴᱤ ᱨᱮᱱ ᱟᱹᱜᱩᱣᱟᱱ ᱥᱟᱶᱛᱮ ᱨᱟᱥᱴᱨᱚᱯᱚᱛᱤ ᱪᱤᱴᱷᱤ ᱥᱟᱠᱟᱢ ᱦᱚᱸᱠᱚ ᱵᱷᱮᱡᱟ ᱟᱠᱟᱫᱮᱭᱟ᱾ ᱩᱱᱠᱩ ᱥᱟᱱᱟᱢ ᱦᱚᱲ ᱥᱴᱮᱱ ᱥᱣᱟᱢᱤ ᱜᱚᱡ ᱦᱚᱪᱚ ᱢᱟᱢᱞᱟ ᱨᱮ ᱫᱳᱥᱤᱫᱟᱨ ᱠᱚᱰᱨᱟ ᱥᱟᱥᱮᱛ ᱮᱢ ᱨᱮᱱᱟᱜ ᱠᱚ ᱟᱨᱫᱟᱥ ᱟᱠᱟᱱᱟ᱾ ᱵᱟᱢ ᱫᱚᱞ ᱯᱟᱨᱴᱤ ᱨᱤᱱᱤᱡ ᱢᱟᱨᱟᱝ ᱟᱹᱜᱩᱣᱟᱹᱱ ᱥᱴᱮᱱ ᱥᱣᱟᱢᱤ, ᱡᱟᱦᱟᱸ ᱫᱚ ᱟᱹᱫᱤᱵᱟᱹᱥᱤ ᱠᱚ ᱦᱚᱠ ᱟᱹᱭᱫᱟᱹᱨ ᱮᱢ ᱦᱚᱪᱚ ᱞᱟᱹᱜᱤᱫ ᱛᱮ ᱟᱨ ᱟᱹᱫᱤᱵᱟᱹᱥᱤ ᱠᱚ ᱞᱟᱦᱟᱱᱛᱤ ᱰᱟᱦᱟᱨ ᱥᱮᱫ ᱤᱫᱤ ᱠᱚ ᱞᱟᱹᱜᱤᱫ ᱛᱮ ᱟᱹᱰᱤ ᱢᱟᱨᱟᱝ ᱮᱱᱮᱢ ᱛᱟᱦᱮᱸ ᱞᱮᱱ ᱛᱟᱭᱟ᱾ ᱠᱷᱚᱵᱚᱨ ᱞᱮᱠᱟᱛᱮ ᱵᱟᱰᱟᱭ ᱧᱟᱢ ᱟᱠᱟᱱᱟ, ᱩᱱᱤ ᱪᱮᱛᱟᱱ ᱨᱮ ᱮᱲᱮ ᱠᱮᱥ ᱞᱟᱫᱮ ᱠᱟᱛᱮ ᱮᱨᱮᱥᱴ ᱤᱫᱤ ᱛᱟᱭᱚᱢ ᱢᱩᱢᱵᱟᱭ ᱡᱮᱦᱮᱞ ᱨᱮᱠᱚ ᱫᱚᱦᱚ ᱞᱮᱫᱮᱭᱟ ᱟᱨ ᱤᱱᱟᱹ ᱛᱟᱭᱚᱢ ᱢᱟᱦᱫᱮᱨ ᱦᱤᱞᱳᱜ ᱩᱱᱤ ᱡᱩᱰᱤᱥᱤᱭᱟᱞ ᱠᱟᱥᱴᱚᱰᱤ ᱨᱮᱜᱮ ᱵᱚᱸᱜᱟ ᱛᱟᱞᱟᱭᱮᱱᱟ᱾ ᱵᱚᱸᱜᱟ ᱛᱟᱞᱟᱭᱮᱱ ᱛᱟᱭᱚᱢ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱥᱟᱶᱛᱮ 10 ᱜᱚᱴᱟᱝ ᱟᱨᱦᱚᱸ ᱨᱟᱡᱽᱟᱹᱨᱤ ᱨᱮᱱ ᱱᱮᱛᱟ ᱢᱚᱱᱛᱨᱤ ᱠᱚ ᱠᱩᱠᱞᱤ ᱠᱚ ᱨᱟᱠᱟᱵ ᱠᱟᱫᱟ᱾ ᱠᱩᱠᱞᱤ ᱨᱟᱠᱟᱵ ᱠᱟᱛᱮ ᱨᱟᱥᱴᱨᱚᱯᱚᱛᱤ ᱴᱷᱮᱱ ᱪᱤᱴᱷᱤ ᱠᱚ ᱚᱞ ᱟᱠᱟᱫᱮᱭᱟ᱾ ᱚᱱᱟ ᱪᱤᱴᱷᱤ ᱥᱟᱠᱟᱢ ᱨᱮ ᱚᱞ ᱢᱮᱱᱟᱜ ᱠᱟᱫᱟ, ᱥᱴᱮᱱ ᱥᱣᱟᱢᱤ ᱮᱲᱮ ᱠᱮᱥ ᱞᱟᱫᱮ ᱠᱟᱛᱮ ᱩᱱᱤ ᱠᱚ ᱜᱚᱡ ᱦᱚᱪᱚ ᱠᱟᱫᱮᱭᱟ᱾ ᱚᱱᱟ ᱢᱟᱢᱞᱟ ᱨᱮ ᱛᱩᱱᱠᱷᱤ ᱞᱟᱹᱠᱛᱤ ᱠᱟᱱᱟ ᱟᱨ ᱫᱳᱥᱤᱫᱟᱨ ᱠᱚᱰᱨᱟ ᱥᱟᱥᱮᱛ ᱠᱚ ᱧᱟᱢ ᱢᱟ ᱡᱟᱛᱮ᱾ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ, ᱠᱚᱝᱜᱨᱮᱥ ᱯᱟᱨᱴᱤ ᱨᱮᱱ ᱢᱩᱠᱷᱤᱭᱟᱹ ᱥᱳᱱᱤᱭᱟ ᱜᱟᱱᱫᱷᱤ, ᱮᱱᱥᱤᱯᱤ ᱟᱹᱜᱩᱣᱟᱹᱱ ᱥᱚᱨᱚᱫ ᱯᱟᱣᱟᱨ, ᱣᱮᱥᱴ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱟᱱᱟᱨᱡᱤ, ᱰᱤᱮᱢᱠᱮ ᱟᱹᱜᱩᱣᱟᱹᱱ ᱮᱢ ᱠᱮ ᱥᱴᱟᱞᱤᱱ, ᱯᱷᱟᱨᱩᱠ ᱟᱵᱫᱩᱞᱞᱟ, ᱛᱮᱡᱚᱥᱣᱤ ᱭᱟᱫᱚᱵ, ᱰᱤ ᱨᱟᱡᱟ ᱟᱨ ᱥᱤᱛᱟᱨᱟᱢᱚᱱ ᱭᱮᱪᱩᱨᱤ, ᱱᱩᱠᱩ ᱥᱟᱱᱟᱢ ᱦᱚᱲ ᱢᱮᱥᱟ ᱠᱟᱛᱮ ᱨᱟᱥᱴᱨᱚᱯᱚᱛᱤ ᱪᱤᱴᱷᱤ ᱠᱚ ᱚᱞ ᱟᱠᱟᱫᱮᱭᱟ ᱟᱨ ᱥᱴᱮᱱ ᱥᱣᱟᱢᱤᱭᱟᱜ ᱜᱚᱡ ᱢᱟᱢᱞᱟ ᱨᱮ ᱛᱩᱱᱠᱷᱤ ᱞᱟᱹᱜᱤᱫ ᱛᱮ ᱟᱨᱫᱟᱥ ᱠᱟᱱᱟ ᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱥᱴᱮᱱ ᱥᱣᱟᱢᱤ ᱵᱚᱸᱜᱟ ᱛᱟᱞᱟᱭᱮᱱ ᱛᱮ ᱫᱩᱠ ᱮ ᱥᱚᱫᱚᱨ ᱟᱠᱟᱫᱟ ᱟᱨ ᱮ ᱞᱟᱹᱭ ᱟᱠᱟᱫᱟ, ᱥᱴᱮᱱ ᱥᱣᱟᱢᱤ ᱫᱚ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱟᱨ ᱞᱟᱦᱟᱱᱛᱤ ᱰᱟᱦᱟᱨ ᱥᱮᱱ ᱤᱫᱤ ᱠᱚ ᱞᱟᱹᱜᱤᱫ ᱛᱮ ᱟᱹᱰᱤ ᱢᱟᱨᱟᱝ ᱮᱱᱮᱢ ᱛᱟᱦᱮᱸ ᱠᱟᱱ ᱛᱟᱭᱟ᱾ हमारे देश के वर्तमान व्यवस्था आज उसे निगल गई। मानव अधिकार की लड़ाई के लिए आदिवासियों की आवाज़ बनना उनको बहुत महंगा पड़ा और अंतोगत्वा एक लगभग 84-85 साल की उम्र में मुंबई के जेल में उनको मरने के लिए छोड़ दिया गया। दुर्भाग्य है और आज हम लोगों के लिए एक ऐसा वक्त आ खड़ा है जहां हम अपनी आवाज़ उठाने के लिए हमें उसका परिणाम भुगतना पड़ता है। ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱤᱵᱵᱚᱛ ᱨᱮᱱ ᱱᱮᱛᱟ ᱫᱟᱞᱟᱭ ᱞᱟᱢᱟ ᱥᱟᱶ ᱮ ᱜᱟᱯᱟᱞᱢᱟᱨᱟᱣ ᱮᱱᱟ ᱟᱨ ᱩᱱᱤᱭᱟᱜ 86 ᱥᱮᱨᱢᱟ ᱡᱟᱱᱟᱢ ᱢᱟᱦᱟ ᱵᱟᱵᱚᱫ ᱛᱮᱦᱚᱸ ᱥᱟᱹᱜᱩᱱ ᱵᱮᱣᱨᱟᱭ ᱮᱢᱟᱫᱮᱭᱟ᱾ ᱢᱟᱨᱟᱝ ᱢᱚᱱᱛᱨᱤ ᱴᱩᱭᱤᱴ ᱦᱮᱱᱰᱮᱞ ᱛᱟᱞᱟᱛᱮ ᱟᱡᱟᱜ ᱱᱟᱹᱭ ᱱᱟᱯᱟᱭ ᱛᱟᱦᱮᱱ ᱞᱟᱹᱜᱤᱫ ᱛᱮ ᱪᱟᱸᱫᱚ ᱵᱚᱸᱜᱟ ᱴᱷᱮᱱᱮ ᱱᱮᱦᱚᱨ ᱟᱠᱟᱱᱟ᱾ On his 86th birthday is a great gesture by the Prime Minister of India. It is despite the fact that there is a big border issue, the tension between India and China. And the Prime Minister doing this is a sign of India showing its strength. I think this is a very positive move from Prime Minister Modi on wishing happy birthday to His Holiness, because His Holiness is embodiment of tolerance, compassion, and non-violence. So, non-violence and compassion, it has its birth from the land of Buddha, that is India. So, His Holiness, being in exile for more than 60 years, India is Karam Bhumi of His Holiness, and recognition by the Prime Minister of India for the work of His Holiness and wishing him on his birthday is very positive move, I think. Odisha ᱯᱚᱱᱚᱛ ᱨᱮᱱᱟᱜ ᱠᱤᱪᱷᱤ ᱜᱟᱱ ᱠᱳᱵᱷᱤᱰ ᱦᱚᱥᱯᱤᱴᱟᱞ ᱛᱷᱩᱠᱩᱢᱟᱭ ᱳᱰᱤᱥᱟ ᱥᱚᱨᱠᱟᱨ᱾ ᱛᱚᱵᱮ ᱡᱟᱦᱟᱸ ᱠᱳᱵᱷᱤᱰ ᱦᱚᱥᱯᱤᱴᱟᱞ ᱠᱚᱨᱮ ᱱᱤᱛ ᱵᱷᱳᱨ ᱠᱳᱨᱳᱱᱟ ᱨᱩᱜᱤ ᱠᱚ ᱛᱤᱠᱪᱷᱟᱹᱜ ᱠᱟᱱᱟ, ᱩᱱᱠᱩ ᱵᱮᱥᱚᱜ ᱫᱷᱟᱹᱵᱤᱡ ᱫᱚ ᱚᱱᱟ ᱥᱮᱱᱴᱟᱨ ᱠᱚ ᱡᱷᱤᱡ ᱜᱮ ᱛᱟᱦᱮᱱᱟ᱾ ᱱᱚᱣᱟ ᱵᱟᱨᱮᱛᱮ ᱮᱰᱤᱥᱚᱱᱟᱞ ᱪᱤᱯ ᱥᱮᱠᱨᱮᱴᱟᱨᱤ ᱯᱨᱚᱫᱤᱯᱛᱚ ᱢᱚᱦᱟᱯᱟᱛᱨᱚ ᱡᱚᱛᱚ ᱡᱤᱞᱟ ᱯᱟᱨᱚᱠ ᱟᱨ ᱢᱤᱭᱩᱱᱤᱥᱤᱯᱟᱞ ᱠᱚᱢᱤᱥᱚᱱᱟᱨ ᱠᱚ ᱪᱤᱴᱷᱤ ᱥᱟᱠᱟᱢ ᱮ ᱮᱢ ᱟᱠᱟᱫ ᱠᱚᱣᱟ᱾ ᱠᱳᱵᱷᱤᱰ ᱥᱮᱱᱴᱟᱨ ᱠᱚ ᱛᱷᱩᱠᱩᱢ ᱮᱱ ᱛᱟᱭᱚᱢ ᱡᱩᱫᱤ ᱡᱟᱦᱟᱸᱭ ᱠᱚ ᱠᱳᱨᱳᱱᱟ ᱟᱡᱟᱨ ᱛᱮᱠᱚ ᱥᱤᱵᱚᱲ ᱦᱚᱪᱚᱜᱼᱟ, ᱩᱱᱠᱩ ᱥᱚᱨᱠᱟᱨᱟᱜ ᱴᱷᱟᱹᱣᱠᱟᱹ ᱟᱠᱟᱱ ᱫᱚᱨ ᱛᱮ ᱛᱤᱠᱪᱷᱟᱹ ᱫᱟᱲᱮᱭᱟᱜᱼᱟ ᱠᱚ᱾ 1,00,000.46 ᱠᱳᱴᱤ ᱜᱚᱱᱚᱝ ᱨᱮᱱᱟᱜ ᱢᱚᱬᱮ ᱜᱚᱴᱟᱝ ᱯᱨᱚᱡᱮᱠᱴ ᱩᱲᱤᱥᱥᱟ ᱯᱚᱱᱚᱛ ᱥᱚᱨᱠᱟᱨᱮ ᱢᱚᱧᱡᱩᱨ ᱟᱠᱟᱫᱟ᱾ ᱱᱚᱣᱟ ᱯᱨᱚᱡᱮᱠᱴ ᱠᱚᱫᱚ ᱦᱩᱭᱩᱜ ᱠᱟᱱᱟ ᱵᱷᱩᱥᱟᱱ power and steel, Jindal steel and power, Tata steel ᱟᱨ ᱨᱟᱝᱛᱟ ᱢᱟᱭᱤᱱᱥ ᱟᱨ ᱥᱟᱶᱛᱮ ᱵᱟᱨᱭᱟ ᱤᱥᱯᱟᱛ ᱯᱨᱚᱡᱮᱠᱴ᱾ 26 ᱟᱱᱟᱜ ᱦᱟᱭ ᱞᱮᱵᱮᱞ ᱠᱞᱤᱭᱟᱨᱮᱱᱥ ᱚᱛᱷᱚᱨᱤᱴᱤ ᱫᱩᱯᱲᱩᱵ ᱨᱮ ᱱᱚᱣᱟ ᱯᱨᱚᱡᱮᱠᱴ ᱠᱚ ᱥᱤᱨᱟᱹ ᱢᱚᱱᱛᱨᱤ ᱱᱚᱵᱤᱱ ᱯᱟᱴᱱᱟᱭᱮᱠ ᱮ ᱢᱚᱧᱡᱩᱨᱤ ᱮᱢ ᱟᱠᱟᱫᱟ᱾ ᱱᱚᱣᱟ ᱯᱨᱚᱡᱮᱠᱴ ᱯᱩᱨᱟᱹᱣ ᱞᱮᱱᱠᱷᱟᱱ ᱯᱚᱱᱚᱛ ᱨᱮᱱ 27,000 ᱦᱚᱲ ᱚᱱᱟ ᱠᱳᱢᱯᱟᱱᱤ ᱠᱚᱨᱮ ᱱᱚᱠᱨᱤ ᱠᱚ ᱧᱟᱢ ᱫᱟᱲᱮᱭᱟᱜᱼᱟ᱾ ᱱᱚᱣᱟ ᱯᱨᱚᱡᱮᱠᱴ ᱜᱮᱞᱮ ᱵᱤᱞᱤ ᱞᱮᱱᱠᱷᱟᱱ ᱡᱤᱱᱫᱚᱞ ᱥᱴᱤᱞ ᱮᱱᱰ ᱯᱟᱣᱟᱨ ᱠᱳᱢᱯᱟᱱᱤ ᱫᱚ ᱡᱮᱜᱮᱛ ᱨᱮ ᱡᱚᱛᱚ ᱠᱷᱚᱱ ᱢᱟᱨᱟᱝ ᱥᱴᱤᱞ ᱠᱟᱨᱠᱷᱟᱱᱟ ᱵᱮᱱᱟᱜᱼᱟ᱾ ᱵᱤᱥᱟᱠᱷᱟᱯᱚᱛᱛᱚᱱᱚᱢ ᱨᱮᱱᱟᱜ ᱟᱱᱟᱠᱯᱟᱞᱞᱤ ᱨᱮ ᱵᱮᱱᱟᱜ ᱠᱟᱱ ᱯᱷᱞᱟᱭᱳᱵᱷᱟᱨ ᱨᱟᱹᱯᱩᱫ ᱧᱩᱨᱮᱱ ᱛᱮ ᱵᱟᱨ ᱦᱚᱲ ᱠᱤᱱ ᱜᱚᱡ ᱜᱩᱨ ᱟᱠᱟᱱᱟ᱾ ᱱᱚᱣᱟ ᱠᱷᱟᱹᱛᱤᱨ ᱛᱮ ᱚᱱᱟ ᱟᱰᱮᱯᱟᱥᱮ ᱨᱮᱱ ᱦᱚᱲ ᱠᱚ ᱟᱹᱰᱤ ᱠᱚ ᱵᱚᱛᱚᱨ ᱟᱠᱟᱱᱟ᱾ ᱜᱷᱚᱴᱚᱱ ᱦᱩᱭᱮᱱ ᱛᱟᱭᱚᱢ ᱟᱭᱢᱟ ᱦᱚᱲ ᱚᱱᱟ ᱥᱩᱨ ᱛᱮ ᱫᱟᱹᱲ ᱥᱮᱱ ᱞᱮᱱᱟ ᱠᱚ ᱟᱨ ᱚᱸᱰᱮ ᱠᱤᱱ ᱛᱚᱯᱟ ᱞᱮᱱ ᱦᱚᱲ ᱩᱰᱩᱠ ᱞᱮᱫ ᱠᱤᱱᱟ ᱠᱚ᱾ ᱡᱚᱢᱢᱩ ᱠᱟᱥᱢᱤᱨ ᱨᱮ ᱠᱳᱨᱳᱱᱟ ᱟᱡᱟᱨ ᱵᱟᱹᱭ ᱵᱟᱹᱭ ᱛᱮ ᱠᱚᱢ ᱤᱫᱤᱜ ᱠᱟᱱᱛᱮ ᱤᱭᱩᱱᱤᱭᱚᱱ ᱴᱮᱨᱤᱴᱚᱨᱤ ᱜᱚᱵᱷᱢᱮᱱᱴ ᱯᱩᱧᱪ, ᱠᱟᱴᱷᱩᱣᱟ, ᱥᱟᱢᱵᱟ, ᱨᱟᱡᱳᱨᱤ, ᱩᱫᱷᱚᱢᱯᱩᱨ, ᱚᱱᱚᱱᱛᱚᱱᱟᱜᱽ, ᱵᱟᱱᱫᱤᱯᱳᱨᱟ, ᱵᱟᱨᱢᱩᱞᱟ ᱥᱟᱶ 12 ᱜᱚᱴᱟᱝ ᱦᱚᱱᱚᱛ ᱨᱮ ᱞᱚᱠᱰᱟᱣᱩᱱ ᱠᱚ ᱥᱟᱦᱟ ᱠᱮᱫᱟ, ᱢᱮᱱᱠᱷᱟᱱ ᱱᱟᱭᱤᱴ ᱠᱟᱨᱯᱷᱤᱭᱩ ᱫᱚ ᱡᱟᱹᱨᱤ ᱜᱮ ᱛᱟᱦᱮᱱᱟ᱾ ᱥᱟᱱᱟᱢ ᱫᱚᱠᱟᱱ ᱠᱚᱫᱚ ᱥᱮᱛᱟᱜ 7 ᱵᱟᱡᱟᱜ ᱠᱷᱚᱱ ᱥᱤᱸᱜᱟᱹᱲ 7 ᱵᱟᱡᱟᱜ ᱫᱷᱟᱹᱵᱤᱡ ᱡᱷᱤᱡ ᱜᱮ ᱛᱟᱦᱮᱱᱟ᱾ ᱟᱨ ᱧᱤᱫᱟᱹ 8 ᱴᱟᱲᱟᱝ ᱠᱷᱚᱱ ᱥᱮᱛᱟᱜ 7 ᱫᱷᱟᱹᱵᱤᱡ ᱫᱚ ᱠᱟᱨᱯᱷᱤᱭᱩ ᱡᱟᱹᱨᱤ ᱛᱟᱦᱮᱱᱟ᱾ ᱞᱚᱠᱰᱟᱣᱩᱱ ᱠᱚ ᱨᱟᱠᱟᱵ ᱟᱠᱟᱫ ᱨᱮᱦᱚᱸ ᱠᱳᱨᱳᱱᱟ ᱨᱮᱱᱟᱜ ᱟᱹᱱ ᱟᱹᱨᱤ ᱢᱟᱱᱟᱣ ᱵᱟᱛᱟᱣ ᱫᱚ ᱮᱠᱟᱞ ᱞᱟᱹᱠᱛᱤ ᱜᱮᱭᱟ ᱢᱮᱱᱛᱮ ᱦᱚᱸᱠᱚ ᱞᱟᱹᱭ ᱟᱠᱟᱫᱟ ᱡᱚᱢᱢᱩ ᱠᱟᱥᱢᱤᱨ ᱥᱚᱨᱠᱟᱨ᱾ मेरी ये अपील है कि जो कोविड अप्रोप्रिएट बिहेवियर है, वो हर पुंछवासी जो है, उसको अडॉप्ट करें, चाहे वो मास्क का पहनना हो, हैंड हाइजीन हो, सोशल डिस्टेंसिंग का पालन करना हो, ताकि ये जो वबा है कोविड की, ये पूरी तरह से ख़त्म हो जाए और हम जो है नॉर्मल की लाइफ जो पहले की थी, वो उसमें हम आ जाएं। गवर्नमेंट का ये जो एडमिनिस्ट्रेशन है यहाँ की, इसका हम शुक्रिया अदा करते हैं, इसलिए कि इन्होंने जो है पहले जो टाइम था वो हमको बहुत कम मिल रहा था। अब जो टाइमिंग भी हमें अच्छा मिल गया, सुबह 8 बजे से शाम 7 बजे तक वो अच्छा टाइम है। घर में भी हम टाइम से चले जाते हैं और हमारा कारोबार इससे जो है अब थोड़ा फ़र्क पड़ेगा। हम दुकानदार गवर्नमेंट का शुक्रिया अदा करना चाहते हैं कि पिछले दिनों में बहुत ही, आपको पता है, बुरी हालात थी दुकानदारों की और सबकी। अब लॉकडाउन खुल चुका है। हम यही गवर्नमेंट का शुक्रिया अदा करना चाहते हैं और साथ में लोगों को ये भी कहना चाहते हैं, ये नहीं कि लॉकडाउन ख़त्म हो गया तो मास्क नहीं पहनना है, वैसे ही सैनिटाइज़र हाथ में लगाना है और मास्क लगाना है। ᱨᱟᱥᱤᱭᱟ ᱨᱮ ᱩᱰᱟᱹᱱ ᱜᱟᱹᱰᱤ ᱫᱚᱨᱭᱟ ᱨᱮ ᱧᱩᱨ ᱜᱷᱚᱴᱚᱱ ᱨᱮ ᱩᱰᱟᱹᱱ ᱜᱟᱹᱰᱤ ᱨᱮ ᱛᱟᱦᱮᱸ ᱠᱟᱱ 28 ᱜᱚᱴᱟᱝ ᱦᱚᱲ ᱜᱮᱠᱚ ᱜᱚᱡ ᱜᱩᱨ ᱟᱠᱟᱱᱟ᱾ ᱡᱟᱦᱟᱸ ᱨᱮ ᱩᱰᱟᱹᱱ ᱜᱟᱹᱰᱤ ᱧᱩᱨ ᱟᱠᱟᱱᱟ, ᱚᱱᱟ ᱴᱷᱟᱶ ᱠᱚ ᱯᱟᱱᱛᱮ ᱧᱟᱢ ᱟᱠᱟᱫᱟ ᱟᱨ ᱛᱩᱱᱠᱷᱤ ᱛᱚᱞᱟᱥ ᱛᱟᱭᱚᱢ ᱜᱮ ᱱᱚᱣᱟ ᱫᱚ ᱵᱟᱰᱟᱭ ᱟᱠᱟᱱᱟ ᱡᱮ ᱩᱰᱟᱹᱱ ᱜᱟᱹᱰᱤ ᱨᱮ ᱛᱟᱦᱮᱸ ᱠᱟᱱ ᱥᱟᱱᱟᱢ ᱦᱚᱲ ᱜᱮᱠᱚ ᱜᱚᱡ ᱜᱩᱨ ᱟᱠᱟᱱᱟ᱾ ᱚᱱᱟ ᱩᱰᱟᱹᱱ ᱜᱟᱹᱰᱤ ᱫᱚ ᱟᱬᱜᱚᱱ ᱚᱠᱛᱚ ᱢᱤᱫᱴᱟᱝ ᱵᱩᱨᱩ ᱨᱮ ᱛᱟᱹᱠᱤᱡ ᱞᱮᱱᱟ ᱢᱮᱱᱛᱮ ᱵᱟᱰᱟᱭ ᱧᱟᱢ ᱟᱠᱟᱱᱟ᱾ ᱨᱟᱥᱤᱭᱟ ᱠᱷᱚᱵᱚᱨ ᱰᱚᱜᱚᱨᱤᱭᱟᱹ ᱦᱚᱛᱮᱛᱮ ᱵᱟᱰᱟᱭ ᱟᱠᱟᱱᱟ, An-26 ᱧᱩᱛᱩᱢᱟᱱ ᱚᱱᱟ ᱩᱰᱟᱹᱱ ᱜᱟᱹᱰᱤ ᱦᱚᱞᱟ ᱨᱟᱥᱤᱭᱟ ᱠᱷᱚᱱ ᱯᱮᱴᱨᱳᱯᱟᱵᱷᱞᱚᱥᱠᱚ ᱠᱟᱢᱪᱟᱴᱚᱥᱠᱤ ᱪᱟᱞᱟᱜ ᱠᱟᱱ ᱛᱟᱦᱮᱸ ᱠᱟᱱᱟ᱾ ᱦᱚᱞᱟ ᱡᱷᱟᱲᱠᱷᱚᱸᱰ ᱯᱚᱱᱚᱛ ᱨᱮ ᱦᱟᱡᱟᱨᱤᱵᱟᱜᱽ ᱯᱩᱞᱤᱥ ᱜᱟᱹᱰᱤ ᱠᱩᱢᱵᱽᱲᱩ ᱠᱷᱟᱹᱛᱤᱨ 10 ᱜᱚᱴᱟᱝ ᱦᱚᱲ ᱠᱚ ᱮᱨᱮᱥᱴ ᱟᱠᱟᱫ ᱠᱚᱣᱟ᱾ ᱚᱱᱟ ᱜᱟᱹᱰᱤ ᱠᱚ ᱢᱩᱫᱽᱨᱮ ᱤᱱᱥᱯᱮᱠᱴᱚᱨ ᱢᱚᱱᱳᱡᱤᱛ ᱠᱩᱢᱟᱨ ᱟᱨ ᱤᱱᱥᱯᱮᱠᱴᱚᱨ ᱥᱩᱫᱟᱢᱟ ᱫᱟᱥ ᱪꯧᱦᱟᱱᱟᱜ ᱥᱠᱚᱨᱯᱤᱭᱳ ᱜᱟᱹᱰᱤ ᱦᱚᱸ ᱛᱟᱦᱮᱸ ᱠᱟᱱᱟ᱾ ᱠᱩᱢᱵᱽᱲᱩ ᱟᱠᱟᱱ ᱥᱠᱚᱨᱯᱤᱭᱳ ᱜᱟᱹᱰᱤ ᱦᱚᱸᱠᱚ ᱩᱫᱽᱫᱷᱟᱨ ᱟᱠᱟᱫᱟ, ᱥᱟᱶᱛᱮ ᱠᱩᱢᱵᱽᱲᱩᱣᱟᱜ ᱵᱮᱵᱷᱟᱨᱮᱫ ᱠᱟᱱ ᱢᱤᱫᱴᱟᱝ ᱜᱟᱹᱰᱤ ᱦᱚᱸᱠᱚ ᱟᱴᱚᱠ ᱟᱠᱟᱫᱟ᱾ ᱮᱥᱯᱤ ᱠᱟᱨᱛᱤᱠ ᱮ ᱞᱟᱹᱭ ᱟᱠᱟᱫᱟ, ᱩᱱᱠᱩ ᱟᱥᱟᱢᱤ ᱫᱚ ᱵᱤᱦᱟᱨ ᱯᱚᱱᱚᱛ ᱨᱮᱱᱟᱜ ᱢᱩᱡᱟᱯᱷᱚᱨᱯᱩᱨ ᱥᱚᱫᱚᱨ ᱛᱷᱟᱱᱟ ᱥᱩᱥᱛᱟ ᱟᱹᱛᱩ ᱨᱮᱱ ᱠᱟᱱᱟ ᱠᱚ᱾ ᱮᱥᱯᱤᱭᱟᱜ ᱟᱨᱦᱚᱸ ᱢᱮᱱ, ᱱᱚᱣᱟ ᱢᱟᱲᱟᱝ ᱦᱚᱸ ᱦᱟᱡᱟᱨᱤᱵᱟᱜᱽ ᱨᱮ ᱟᱭᱢᱟ ᱱᱚᱝᱠᱟᱱ ᱜᱷᱚᱴᱚᱱ ᱜᱷᱚᱴᱟᱣ ᱟᱠᱟᱱᱟ᱾ ᱱᱚᱣᱟ ᱠᱩᱢᱵᱽᱲᱩ ᱜᱷᱚᱴᱚᱱ ᱠᱚᱱᱴᱨᱳᱞ ᱞᱟᱹᱜᱤᱫ ᱛᱮ ᱮᱥᱟᱭᱴᱤ ᱴᱤᱢ ᱦᱚᱸ ᱛᱮᱭᱟᱨ ᱟᱠᱟᱱᱟ᱾ ᱵᱚᱞᱤᱣᱩᱰ ᱯᱷᱤᱞᱢ ᱤᱱᱰᱟᱥᱴᱨᱤ ᱨᱮᱱ ᱢᱟᱨᱟᱝ ᱡᱩᱞᱩᱜ ᱤᱯᱤᱞ ᱫᱤᱞᱤᱯ ᱠᱩᱢᱟᱨ ᱛᱮᱦᱮᱧ ᱥᱮᱛᱟᱜ 7 ᱵᱟᱡᱟᱜ 30 ᱴᱤᱲᱤᱡ ᱚᱠᱛᱮ ᱢᱩᱢᱵᱟᱭ ᱨᱮᱱᱟᱜ ᱦᱤᱱᱫᱩᱡᱟ ᱦᱚᱥᱯᱤᱴᱟᱞ ᱨᱮ ᱡᱤᱣᱤ ᱵᱟᱹᱛᱤ ᱤᱲᱤᱡ ᱮᱱ ᱛᱟᱭᱟ᱾ ᱩᱱᱤᱭᱟᱜ ᱩᱢᱮᱨ ᱦᱩᱭ ᱞᱮᱱ ᱛᱟᱭᱟ 98 ᱥᱮᱨᱢᱟ᱾ ᱩᱱᱤ ᱟᱹᱰᱤ ᱜᱚᱴᱟᱝ ᱦᱤᱱᱫᱤ ᱯᱷᱤᱞᱢ ᱥᱟᱶᱛᱮ ᱟᱹᱫᱤᱵᱟᱹᱥᱤ ᱠᱚ ᱪᱮᱛᱟᱱ ᱨᱮ ᱵᱮᱱᱟᱣ ᱟᱠᱟᱱ ᱢᱤᱫᱴᱟᱝ ᱯᱷᱤᱞᱢ ᱥᱟᱜᱤᱱᱟ ᱢᱟᱦᱟᱛᱚ ᱨᱮᱦᱚᱸᱭ ᱮᱠᱴᱤᱝ ᱟᱠᱟᱫᱟ᱾ बहुत अच्छा था। बहुत अच्छे नेक इंसान थे और बेटा बेटा करके बोलते थे, बहुत अच्छे थे। ᱫᱤᱞᱤᱯ ᱠᱩᱢᱟᱨᱟᱜ ᱦᱚᱲᱢᱚ ᱦᱚᱥᱯᱤᱴᱟᱞ ᱠᱷᱚᱱ ᱚᱲᱟᱜ ᱛᱮᱠᱚ ᱟᱹᱜᱩ ᱟᱠᱟᱫᱟ᱾ ᱱᱤᱛᱚᱜ ᱩᱱᱤᱭᱟᱜ ᱢᱩᱪᱟᱹᱫ ᱠᱟᱹᱢᱤ ᱦᱚᱨᱟ ᱪᱟᱹᱞᱩ ᱟᱠᱟᱱᱟ᱾ ᱫᱤᱞᱤᱯ ᱠᱩᱢᱟᱨ ᱫᱚ ᱵᱚᱞᱤᱣᱩᱰ ᱯᱷᱤᱞᱢ ᱤᱱᱰᱟᱥᱴᱨᱤ ᱨᱮᱱ ᱢᱤᱫᱴᱟᱝ ᱡᱩᱞᱩᱜ ᱤᱯᱤᱞ ᱠᱟᱱᱟᱭ᱾ ᱩᱱᱤ ᱫᱚ ᱟᱹᱰᱤ ᱟᱭᱢᱟ ᱵᱷᱟᱹᱜᱤ ᱯᱷᱤᱞᱢ ᱨᱮᱦᱚᱸᱭ ᱮᱠᱴᱤᱝ ᱟᱠᱟᱫᱟ, ᱥᱟᱶᱛᱮ ᱟᱹᱰᱤ ᱟᱭᱢᱟ ᱮᱣᱟᱨᱰ ᱠᱚᱦᱚᱸᱭ ᱧᱟᱢ ᱟᱠᱟᱫᱟ᱾ ᱱᱤᱛ ᱜᱮ ᱢᱤᱫᱴᱟᱝ ᱵᱨᱮᱠᱤᱝ ᱱᱤᱭᱩᱡᱽ, ᱡᱟᱦᱟᱸ ᱥᱮᱛᱟᱜ 8 ᱵᱟᱡᱟᱜ 50 ᱴᱤᱲᱤᱡ ᱚᱠᱛᱚ ᱨᱮ ᱳᱭᱮᱥᱴ ᱵᱮᱝᱜᱚᱞ ᱨᱮᱱᱟᱜ ᱩᱛᱛᱚᱨ ᱵᱚᱝᱜᱚ ᱨᱮ ᱵᱷᱩᱠᱟᱢᱯ ᱥᱮ ᱟᱨᱛᱷᱠᱩᱭᱮᱠ ᱴᱷᱟᱹᱣᱠᱟᱹ ᱟᱠᱟᱱᱟ᱾ ᱨᱤᱠᱴᱟᱨ ᱥᱠᱮᱞ ᱨᱮ ᱱᱚᱣᱟ ᱨᱮᱱᱟᱜ ᱢᱟᱱ ᱦᱩᱭᱩᱜ ᱠᱟᱱᱟ 5.2᱾ ᱱᱤᱛ ᱫᱷᱟᱹᱵᱤᱡ ᱛᱮ ᱜᱚᱡ ᱜᱚᱯᱚᱡ ᱨᱮᱱᱟᱜ, ᱜᱚᱡ ᱨᱮᱱᱟᱜ ᱜᱷᱚᱴᱚᱱ ᱫᱚ ᱥᱟᱢᱟᱝ ᱨᱮ ᱵᱟᱝ ᱦᱮᱡ ᱟᱠᱟᱱᱟ᱾ ᱡᱷᱟᱲᱠᱷᱚᱸᱰ ᱨᱮᱱᱟᱜ ᱜᱩᱢᱞᱟ ᱰᱩᱢᱨᱤ ᱟᱨ ᱪᱮᱱᱯᱩᱨ ᱨᱮ ᱢᱤᱫ ᱪᱟᱸᱫᱚ ᱠᱷᱚᱱ ᱤᱞᱮᱠᱴᱨᱤᱠ ᱵᱟᱹᱱᱩᱜᱼᱟ᱾ ᱚᱱᱟᱛᱮ ᱚᱸᱰᱮ ᱨᱮᱱ ᱦᱚᱲ ᱠᱚ ᱟᱹᱰᱤ ᱮᱴᱠᱮᱴᱚᱬᱮ ᱨᱮ ᱢᱮᱱᱟᱜ ᱠᱚᱣᱟ᱾ ᱤᱞᱮᱠᱴᱨᱤᱠ ᱵᱟᱹᱱᱩᱜ ᱛᱮ ᱜᱤᱫᱽᱨᱟᱹ ᱠᱚᱦᱚᱸ ᱵᱟᱝ ᱠᱚ ᱚᱞᱚᱜ ᱯᱟᱲᱦᱟᱣ ᱫᱟᱲᱮᱭᱟᱜ ᱠᱟᱱᱟ᱾ ᱤᱞᱮᱠᱴᱨᱤᱠ ᱵᱟᱝ ᱛᱮ ᱫᱚᱠᱟᱱ ᱵᱟᱡᱟᱨ ᱠᱚᱦᱚᱸ ᱵᱟᱝ ᱪᱟᱞᱟᱜ ᱠᱟᱱᱟ᱾ ᱡᱷᱟᱲᱠᱷᱚᱸᱰ ᱜᱩᱢᱞᱟ ᱨᱮᱭᱟᱜ ᱰᱩᱢᱨᱤ ᱟᱨ ᱪᱚᱭᱚᱱᱯᱩᱨ ᱨᱮ ᱛᱷᱚᱲᱟ ᱵᱟᱝ ᱢᱤᱫ ᱪᱟᱸᱫᱚ ᱠᱷᱚᱱᱟᱜ ᱵᱤᱡᱽᱞᱤ ᱵᱟᱹᱱᱩᱜ ᱟᱱᱟ᱾ ᱚᱱᱟ ᱠᱷᱟᱹᱛᱤᱨ ᱜᱤᱫᱽᱨᱟᱹ ᱠᱚᱣᱟᱜ ᱚᱞᱚᱜ ᱯᱟᱲᱦᱟᱣ ᱥᱟᱶᱛᱮ ᱚᱲᱟᱜ ᱫᱩᱣᱟᱹᱨ ᱨᱮᱭᱟᱜ ᱠᱟᱹᱢᱤ ᱠᱟᱹᱥᱱᱤ ᱟᱨ ᱫᱚᱠᱟᱱ ᱯᱟᱴ ᱠᱚᱨᱮᱱᱟᱜ ᱦᱚᱸ ᱟᱹᱰᱤ ᱜᱟᱱ ᱦᱟᱹᱱ ᱦᱩᱭᱩᱜ ᱠᱟᱱᱟ᱾ ᱪᱮᱫᱟᱜ ᱥᱮ ᱱᱤᱛᱚᱜ ᱫᱚ ᱜᱤᱫᱽᱨᱟᱹ ᱠᱚᱦᱚᱸ ᱚᱱᱞᱟᱭᱤᱱ ᱛᱮᱠᱚ ᱠᱞᱟᱥᱚᱜ ᱠᱟᱱᱟ, ᱢᱮᱱᱠᱷᱟᱱ ᱵᱤᱡᱽᱞᱤ ᱵᱟᱹᱱᱩᱜ ᱛᱮ ᱢᱳᱵᱟᱭᱤᱞ ᱠᱚᱦᱚᱸ ᱵᱟᱝ ᱠᱚ ᱪᱟᱨᱡᱽ ᱫᱟᱲᱮᱭᱟᱜ ᱠᱟᱱᱟ, ᱞᱮᱯᱴᱚᱯ ᱠᱚᱦᱚᱸ ᱵᱟᱝ ᱠᱚ ᱪᱟᱨᱡᱽ ᱫᱟᱲᱮᱭᱟᱜ ᱠᱟᱱᱟ᱾ ᱚᱱᱠᱟ ᱞᱮᱠᱟᱛᱮ ᱚᱱᱞᱟᱭᱤᱱ ᱛᱮ ᱵᱟᱝ ᱠᱚ ᱠᱞᱟᱥ ᱫᱟᱲᱮᱭᱟᱜ ᱠᱟᱱᱟ᱾ ᱜᱤᱫᱽᱨᱟᱹ ᱠᱚᱣᱟᱜ ᱫᱚ ᱯᱟᱲᱦᱟᱣ ᱨᱮ ᱟᱹᱰᱤ ᱜᱟᱱ ᱮᱴᱠᱮᱴᱚᱬᱮ ᱦᱩᱭᱩᱜ ᱠᱟᱱᱟ᱾ ᱚᱱᱠᱟᱜᱮ ᱜᱷᱟᱨᱚᱸᱡᱽ ᱨᱮᱭᱟᱜ ᱠᱟᱹᱢᱤ ᱨᱮᱦᱚᱸ ᱵᱤᱡᱽᱞᱤ ᱵᱟᱝ ᱠᱷᱟᱹᱛᱤᱨ ᱟᱹᱰᱤ ᱜᱟᱱ ᱮᱴᱠᱮᱴᱚᱬᱮ ᱨᱮ ᱠᱚ ᱯᱟᱲᱟᱣ ᱟᱠᱟᱱᱟ᱾ ᱥᱟᱶᱛᱮ ᱵᱤᱡᱽᱞᱤ ᱵᱟᱝ ᱠᱷᱟᱹᱛᱤᱨ ᱦᱚᱲ ᱫᱚ ᱫᱚᱠᱟᱱ ᱯᱟᱴ ᱦᱚᱸ ᱵᱟᱝ ᱠᱚ ᱡᱷᱤᱡ ᱫᱟᱲᱮᱭᱟᱜ ᱠᱟᱱᱟ᱾ ᱪᱮᱫᱟᱜ ᱥᱮ ᱫᱚᱠᱟᱱ ᱨᱮ ᱯᱷᱨᱤᱡᱽ ᱵᱟᱝ ᱪᱟᱞᱟᱜ ᱠᱟᱱᱟ, ᱯᱷᱮᱱ ᱵᱟᱝ ᱪᱟᱞᱟᱜ ᱠᱟᱱᱟ᱾ ᱡᱟᱦᱟᱸᱭ ᱠᱚᱣᱟᱜ ᱫᱚᱠᱟᱱ ᱨᱮ ᱤᱞᱮᱠᱴᱨᱤᱠ ᱵᱮᱜᱚᱨ ᱫᱚᱠᱟᱱ ᱡᱷᱤᱡ ᱜᱮ ᱵᱟᱝ ᱜᱟᱱᱚᱜᱼᱟ, ᱚᱱᱠᱟᱱ ᱫᱚᱠᱟᱱ ᱠᱚᱫᱚ ᱵᱚᱱᱫᱚ ᱦᱟᱹᱯᱤᱫ ᱟᱠᱟᱱᱟ᱾ ᱦᱚᱸᱜᱼᱚᱭ ᱱᱚᱝᱠᱟᱛᱮ ᱟᱹᱰᱤ ᱜᱟᱱ ᱦᱟᱹᱱ ᱦᱩᱭᱩᱜ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱩᱛᱛᱚᱨ ᱵᱚᱝᱜᱚ ᱨᱮ ᱦᱩᱭᱩᱜ ᱠᱟᱱ ᱜᱚᱡ ᱜᱚᱯᱚᱡ ᱜᱷᱚᱴᱚᱱ ᱤᱫᱤ ᱠᱟᱛᱮ ᱯᱩᱞᱤᱥ ᱯᱨᱚᱥᱟᱥᱚᱱ ᱥᱚᱱᱛᱚᱨ ᱨᱮ ᱢᱮᱱᱟᱜ ᱠᱚᱣᱟ᱾ ᱱᱚᱣᱟ ᱜᱷᱚᱴᱚᱱ ᱠᱚ ᱤᱫᱤ ᱠᱟᱛᱮ ᱦᱚᱞᱟ ᱮᱰᱤᱡᱤ ᱟᱭᱵᱤ ᱱᱤᱨᱚᱡᱽ ᱠᱩᱢᱟᱨ ᱩᱛᱛᱚᱨ ᱵᱚᱝᱜᱚ ᱨᱮᱱ ᱟᱭᱢᱟ SP, police commissioner, special branch ᱨᱮᱱ ᱥᱤᱱᱤᱭᱟᱨ ᱚᱯᱷᱤᱥᱟᱨ ᱠᱚ ᱥᱟᱞᱟᱜ ᱫᱩᱯᱲᱩᱵ ᱮᱱᱟᱭ᱾ ᱚᱱᱟ ᱫᱩᱯᱲᱩᱵ ᱨᱮ ᱪᱮᱫ ᱪᱮᱫ ᱠᱟᱛᱷᱟ ᱠᱚ ᱥᱟᱞᱟ ᱜᱚᱴᱟ ᱟᱠᱟᱱᱟ, ᱚᱱᱟ ᱫᱚ ᱫᱟᱨᱟᱭ ᱠᱟᱱ ᱫᱤᱱ ᱨᱮᱜᱮ ᱵᱟᱰᱟᱭ ᱧᱟᱢᱚᱜᱼᱟ᱾ ᱩᱛᱛᱚᱨ ᱵᱚᱝᱜᱚ ᱨᱮᱭᱟᱜ ᱠᱤᱪᱷᱩ ᱜᱟᱱ ᱴᱷᱟᱶ ᱨᱮ ᱦᱤᱝᱥᱟᱹ ᱠᱷᱟᱹᱯᱟᱹᱨᱤ ᱵᱟᱹᱲᱛᱤ ᱤᱫᱤᱜ ᱟᱠᱟᱱᱟ᱾ ᱯᱩᱞᱤᱥ ᱯᱨᱚᱥᱟᱥᱚᱱ ᱠᱚ ᱚᱱᱟ ᱨᱩᱠᱷᱤᱭᱟᱹ ᱫᱚᱦᱚᱭ ᱞᱟᱹᱜᱤᱫ ᱛᱮ ᱮᱥᱯᱤ ᱟᱨ ᱟᱭᱵᱤ ᱟᱹᱢᱟᱹᱞᱤᱭᱟᱹ ᱠᱚ ᱥᱟᱶ ᱮᱰᱤᱡᱤ ᱱᱤᱨᱚᱡᱽ ᱠᱩᱢᱟᱨ ᱥᱤᱝ ᱢᱤᱫ ᱫᱩᱯᱲᱩᱵ ᱮ ᱫᱚᱦᱚ ᱞᱮᱫᱼᱟ᱾ ᱚᱱᱟ ᱫᱩᱯᱲᱩᱵ ᱫᱚ ᱦᱩᱭᱮᱱᱟ ᱵᱟᱞᱮ ᱢᱟᱦᱟ ᱦᱤᱞᱳᱜ ᱥᱤᱞᱤᱜᱩᱲᱤ ᱯᱩᱞᱤᱥ ᱠᱚᱢᱤᱥᱚᱱᱟᱨ ᱜᱳᱭᱮᱱᱫᱟ ᱵᱤᱵᱷᱟᱜᱽ ᱨᱮ᱾ ᱮᱰᱤᱡᱤ ᱥᱮ ᱟᱭᱵᱤ ᱱᱤᱨᱚᱡᱽ ᱠᱩᱢᱟᱨ ᱥᱤᱝ ᱮ ᱞᱟᱹᱭ ᱞᱮᱫᱼᱟ, ᱱᱚᱣᱟ ᱫᱩᱯᱲᱩᱵ ᱫᱚ ᱯᱚᱱᱚᱛ ᱨᱩᱠᱷᱤᱭᱟᱹ ᱨᱮᱭᱟᱜ ᱜᱮ ᱜᱟᱞᱚᱪ ᱫᱚ ᱦᱩᱭᱩᱜᱼᱟ᱾ ᱢᱮᱱᱠᱷᱟᱱ ᱯᱨᱚᱥᱟᱥᱚᱱ ᱨᱮᱱ ᱦᱚᱲ ᱠᱚ ᱚᱱᱟ ᱫᱩᱯᱲᱩᱵ ᱨᱮ ᱪᱮᱫ ᱠᱚ ᱜᱟᱞᱚᱪ ᱜᱚᱴᱟ ᱠᱮᱜᱼᱟ, ᱱᱤᱛ ᱦᱚᱸ ᱚᱱᱟ ᱫᱚ ᱴᱷᱤᱠ ᱥᱟᱺᱦᱤᱡ ᱵᱟᱝ ᱵᱟᱰᱟᱭ ᱧᱟᱢ ᱟᱠᱟᱱᱟ᱾ Bureau report, Tribe TV. West Bengal ᱨᱤᱱᱤᱡ ᱯᱚᱨᱤᱵᱚᱦᱚᱱ ᱢᱚᱱᱛᱨᱤ ᱯᱷᱤᱨᱦᱟᱫ ᱦᱟᱠᱤᱢ ᱵᱟᱥ ᱜᱟᱹᱰᱤ ᱨᱮᱱ ᱢᱟᱹᱞᱤᱠ ᱥᱟᱶ ᱮ ᱫᱩᱯᱲᱩᱵ ᱮᱱᱟ᱾ ᱚᱱᱟ ᱫᱩᱯᱲᱩᱵ ᱨᱮ ᱡᱚᱛᱚ ᱢᱟᱹᱞᱤᱠ ᱮ ᱞᱟᱹᱭ ᱟᱠᱟᱫ ᱠᱚᱣᱟ, ᱟᱫᱚ ᱩᱥᱟᱹᱨᱟ ᱜᱮ ᱡᱟᱛᱮ ᱵᱟᱥ ᱜᱟᱹᱰᱤ ᱰᱟᱦᱟᱨ ᱨᱮᱠᱚ ᱜᱩᱱᱩᱨ ᱢᱟ᱾ ᱵᱟᱥ ᱜᱟᱹᱰᱤ ᱨᱮᱱ ᱢᱟᱹᱞᱤᱠ ᱫᱩᱯᱲᱩᱵ ᱴᱷᱟᱶ ᱨᱮ ᱢᱚᱱᱛᱨᱤ ᱠᱚ ᱞᱟᱹᱭ ᱟᱠᱟᱫᱮᱭᱟ ᱵᱷᱟᱲᱟ ᱵᱟᱹᱲᱛᱤ ᱨᱮᱱᱟᱜ ᱠᱟᱛᱷᱟ ᱦᱚᱸ᱾ ᱯᱚᱥᱪᱤᱢ ᱵᱚᱝᱜᱚ ᱨᱮᱱ ᱯᱚᱨᱤᱵᱚᱦᱚᱱ ᱢᱚᱱᱛᱨᱤ ᱯᱷᱤᱨᱦᱟᱫ ᱦᱟᱠᱤᱢ ᱟᱹᱰᱤ ᱩᱥᱟᱹᱨᱟ ᱜᱮ ᱵᱟᱥ ᱢᱟᱹᱞᱤᱠ ᱠᱚ ᱵᱟᱥ ᱜᱟᱹᱰᱤ ᱰᱟᱦᱟᱨ ᱨᱮ ᱪᱟᱞᱟᱣ ᱨᱮᱭᱟᱜ ᱠᱟᱛᱷᱟᱭ ᱞᱟᱹᱭ ᱟᱠᱟᱫ ᱠᱚᱣᱟ᱾ ᱢᱮᱱᱠᱷᱟᱱ ᱚᱱᱟ ᱫᱩᱯᱲᱩᱵ ᱨᱮᱜᱮ ᱵᱟᱥ ᱢᱟᱹᱞᱤᱠ ᱠᱚᱫᱚ ᱟᱨᱦᱚᱸ ᱯᱷᱤᱨᱦᱟᱫ ᱦᱟᱠᱤᱢ ᱠᱚ ᱞᱟᱹᱭ ᱟᱠᱟᱣᱫᱮᱭᱟ, ᱰᱤᱡᱮᱞ ᱥᱩᱱᱩᱢ ᱨᱮᱭᱟᱜ ᱫᱟᱢ ᱡᱟ ᱦᱟᱨᱮ ᱵᱟᱹᱲᱛᱤ ᱟᱠᱟᱱᱟ ᱟᱨ ᱠᱳᱨᱳᱱᱟ ᱟᱡᱟᱨ ᱠᱷᱟᱹᱛᱤᱨ ᱛᱮ ᱦᱚᱲ ᱦᱚᱸ ᱟᱹᱰᱤ ᱨᱤᱰᱟᱹᱜ ᱪᱤᱨᱤᱡ ᱵᱟᱝ ᱠᱚ ᱫᱮᱡᱚᱜ ᱠᱟᱱᱟ᱾ ᱚᱱᱠᱟ ᱞᱮᱠᱟᱛᱮ ᱟᱠᱚᱣᱟᱜ ᱜᱟᱹᱰᱤ ᱪᱟᱞᱟᱣ ᱨᱮ ᱦᱟᱹᱱ ᱦᱩᱭᱩᱜ ᱠᱟᱱ ᱛᱟᱠᱚᱣᱟ᱾ ᱚᱱᱟ ᱛᱮᱠᱚ ᱞᱟᱹᱭ ᱟᱠᱟᱣᱫᱮᱭᱟ ᱵᱷᱟᱲᱟ ᱡᱟᱛᱮ ᱵᱟᱹᱲᱛᱤᱭ ᱢᱟ᱾ ᱜᱟᱞᱚᱪ ᱟᱠᱷᱲᱟ ᱢᱩᱪᱟᱹᱫᱚᱜ ᱚᱠᱛᱚ ᱨᱮ ᱯᱷᱤᱨᱦᱟᱫ ᱦᱟᱠᱤᱢ ᱟᱨᱦᱚᱸᱭ ᱞᱟᱹᱭ ᱟᱠᱟᱫᱟ, ᱠᱷᱟᱹᱞᱤ ᱵᱟᱥ ᱜᱟᱹᱰᱤ ᱨᱮᱭᱟᱜ ᱵᱷᱟᱲᱟ ᱵᱟᱹᱲᱛᱤ ᱠᱟᱛᱮ ᱫᱚ ᱵᱟᱝ ᱦᱩᱭᱩᱜᱼᱟ, ᱫᱤᱥᱚᱢ ᱦᱚᱲᱟᱜ ᱠᱟᱛᱷᱟ ᱦᱚᱸ ᱜᱩᱱᱟᱹᱱᱚᱜ ᱫᱚᱨᱠᱟᱨ ᱢᱮᱱᱟᱜ ᱟᱠᱟᱫᱟ᱾ ᱟᱨᱦᱚᱸ ᱵᱟᱲᱟᱭᱚᱜ ᱠᱟᱱᱟ, ᱯᱟᱨᱚᱢᱮᱱ ᱥᱮᱨᱢᱟ ᱦᱚᱸ ᱞᱚᱠᱰᱟᱣᱩᱱ ᱚᱠᱛᱚ ᱨᱮ ᱵᱷᱟᱲᱟ ᱵᱟᱹᱲᱛᱤ ᱨᱮᱭᱟᱜ ᱠᱟᱛᱷᱟ ᱦᱩᱭ ᱞᱮᱱᱟ, ᱢᱮᱱᱠᱷᱟᱱ ᱯᱚᱱᱚᱛ ᱥᱚᱨᱠᱟᱨ ᱫᱚ ᱚᱱᱟ ᱞᱟᱹᱜᱤᱫ ᱢᱤᱫᱴᱟᱝ ᱴᱤᱢ ᱮ ᱛᱮᱭᱟᱨ ᱞᱮᱫᱼᱟ, ᱢᱮᱱᱠᱷᱟᱱ ᱵᱷᱟᱲᱟ ᱫᱚ ᱵᱟᱝ ᱠᱚ ᱵᱟᱹᱲᱛᱤ ᱞᱮᱫᱼᱟ᱾ ᱵᱟᱥ ᱥᱤᱱᱰᱤᱠᱮᱴᱟᱨ ᱡᱩᱜᱽᱢᱚ ᱠᱟᱣᱩᱱᱥᱤᱞᱟᱨ ᱥᱚᱢᱯᱟᱫᱚᱠ ᱛᱚᱯᱚᱱ ᱵᱚᱱᱫᱳᱯᱟᱫᱽᱫᱷᱟᱭ ᱟᱨᱦᱚᱸᱭ ᱞᱟᱹᱭ ᱟᱠᱟᱫᱟ, ᱫᱤᱱ ᱫᱤᱱ ᱛᱮ ᱪᱮᱫ ᱞᱮᱠᱟ ᱥᱩᱱᱩᱢ ᱫᱟᱢ ᱵᱟᱹᱲᱛᱤ ᱤᱫᱤᱜ ᱠᱟᱱᱟ, ᱵᱷᱟᱲᱟ ᱵᱟᱝ ᱵᱟᱹᱲᱛᱤ ᱞᱮᱠᱷᱟᱱ ᱫᱚ ᱵᱟᱥ ᱜᱟᱹᱰᱤ ᱢᱟᱹᱞᱤᱠ ᱠᱚᱣᱟᱜ ᱟᱹᱰᱤ ᱜᱟᱱ ᱦᱟᱹᱱ ᱦᱩᱭᱩᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱦᱚᱞᱟ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱟᱹᱢᱤᱭᱟᱹ ᱠᱚᱣᱟᱜ ᱦᱩᱜᱽᱞᱤ ᱦᱚᱱᱚᱛ ᱫᱷᱚᱱᱤᱭᱟᱠᱷᱟᱞᱤ ᱵᱚᱱᱚᱛ ᱵᱚᱞᱰᱟᱨᱰᱟᱸᱜᱟ ᱟᱹᱛᱩ ᱨᱮ ᱢᱤᱫᱴᱟᱝ ᱫᱩᱯᱲᱩᱵ ᱦᱩᱭᱮᱱᱟ᱾ ᱚᱱᱟ ᱫᱩᱯᱲᱩᱵ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱵᱮᱝᱜᱚᱞ ᱯᱚᱱᱚᱛ ᱯᱟᱨᱥᱮᱛ ᱞᱚᱠᱥᱢᱤ ᱱᱟᱨᱟᱭᱚᱱ ᱠᱤᱥᱠᱩ ᱥᱮᱴᱮᱨ ᱮ ᱛᱟᱦᱮᱸ ᱠᱟᱱᱟ᱾ ᱚᱱᱟ ᱢᱤᱫᱩᱱ ᱟᱠᱷᱲᱟ ᱨᱮ ᱵᱟᱨᱭᱟ ᱟᱹᱛᱩ ᱨᱮᱱ ᱥᱮᱸᱜᱮᱞ ᱢᱟᱹᱡᱷᱤ ᱠᱚ ᱛᱮᱭᱟᱨ ᱠᱮᱫ ᱠᱤᱱᱟ ᱟᱨ ᱥᱟᱱᱛᱟᱞ ᱥᱚᱢᱟᱡᱽ ᱨᱮᱱᱟᱜ ᱦᱚᱠ ᱟᱹᱭᱫᱟᱹᱨ ᱚᱠᱟ ᱞᱮᱠᱟᱨᱮ ᱧᱟᱢᱚᱜᱼᱟ, ᱚᱱᱟ ᱠᱚᱦᱚᱸ ᱠᱚ ᱜᱟᱞᱚᱪ ᱜᱚᱴᱟ ᱠᱮᱫᱟ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾